ᱡᱚᱦᱟᱨ, ᱤᱧ ᱜᱮ ᱵᱟᱯᱤ, ᱟᱨ ᱛᱤᱦᱤᱧ ᱦᱚᱲ ᱦᱚᱯᱚᱱ ᱠᱚᱣᱟᱜ ᱠᱟᱛᱷᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚᱵᱚᱱ ᱜᱟᱯᱟᱞᱢᱟᱨᱟᱣᱟ ᱡᱟᱦᱟᱸ ᱱᱤᱛ ᱵᱚᱱ ᱧᱮᱞᱮᱫ ᱠᱟᱱᱟ ᱡᱮ ᱟᱹᱫᱤᱵᱟᱹᱥᱤ ᱠᱚ ᱱᱤᱛᱚᱜ ᱯᱷᱤᱞᱢ ᱞᱟᱭᱤᱱ ᱨᱮ ᱟᱹᱰᱤ ᱠᱚ ᱞᱟᱦᱟ ᱤᱫᱤᱜ ᱠᱟᱱᱟ, ᱟᱨ ᱞᱟᱦᱟ ᱤᱫᱤ ᱠᱟᱛᱮ ᱧᱮᱞᱮᱫ ᱠᱟᱱᱟ ᱵᱚᱱ ᱡᱮ ᱯᱩᱭᱞᱩ ᱫᱚ ᱢᱤᱫᱴᱟᱝ ᱦᱚᱸ ᱯᱷᱤᱞᱢ ᱵᱟᱝ ᱵᱮᱱᱟᱜ ᱠᱟᱱ ᱛᱟᱦᱮᱱᱟ, ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱟᱹᱰᱤ ᱜᱟᱱ ᱯᱷᱤᱞᱢ ᱥᱟᱶᱛᱮ ᱮᱞᱵᱟᱢ ᱠᱚᱦᱚᱸ ᱵᱮᱱᱟᱣ ᱤᱫᱤᱜ ᱠᱟᱱᱟ᱾ ᱟᱨ ᱱᱚᱣᱟ ᱮᱞᱵᱟᱢ ᱥᱟᱶᱛᱮ ᱡᱟᱦᱟᱸ ᱵᱚᱱ ᱧᱮᱞᱮᱫ ᱠᱟᱱᱟ ᱡᱮ ᱟᱵᱚ ᱦᱚᱲ ᱦᱚᱯᱚᱱ ᱠᱚᱣᱟᱜ ᱥᱟᱶᱛᱟ, ᱟᱵᱚᱣᱟᱜ ᱟᱹᱨᱤᱪᱟᱹᱞᱤ, ᱟᱨᱦᱚᱸ ᱮᱢᱟᱱ ᱠᱚᱣᱟᱜ ᱱᱚᱝᱠᱟ ᱠᱟᱛᱷᱟ ᱤᱫᱤ ᱠᱟᱛᱮ ᱯᱷᱤᱞᱢ ᱠᱚ ᱵᱮᱱᱟᱣᱮᱫ ᱠᱟᱱᱟ ᱟᱨ ᱟᱹᱰᱤ ᱢᱟᱨᱟᱝ ᱢᱟᱨᱟᱝ ᱥᱤᱨᱯᱟᱹ ᱦᱚᱸᱠᱚ ᱦᱟᱢᱮᱴᱮᱫ ᱠᱟᱱᱟ᱾ ᱟᱨ ᱛᱤᱦᱤᱧᱟᱜ ᱱᱚᱣᱟ ᱜᱟᱞᱢᱟᱨᱟᱣ ᱞᱟᱹᱜᱤᱫ ᱛᱮ ᱤᱧ ᱥᱟᱶᱛᱮ ᱡᱚᱯᱲᱟᱣ ᱢᱮᱱᱟᱭ ᱠᱟᱫᱮᱭᱟ ᱤᱧᱤᱡ ᱜᱚᱢᱠᱮ ᱫᱚᱥᱢᱟ ᱥᱚᱨᱮᱱ ᱜᱚᱢᱠᱮ᱾ ᱜᱚᱢᱠᱮ ᱡᱚᱦᱟᱨ᱾ ᱡᱚᱦᱟᱨ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱜᱚᱢᱠᱮ, ᱡᱮ ᱛᱤᱦᱤᱧ ᱟᱵᱚ ᱟᱹᱫᱤᱵᱟᱹᱥᱤ ᱠᱚᱣᱟᱜ ᱡᱟᱦᱟᱸ ᱯᱷᱤᱞᱢ ᱞᱟᱭᱤᱱ ᱨᱮᱠᱚ ᱟᱬᱜᱚᱱ ᱠᱟᱱᱟ ᱠᱚ, ᱟᱨ ᱱᱤᱛᱚᱜ ᱧᱮᱞᱚᱜᱚᱜ ᱠᱟᱱᱟ ᱡᱮ ᱟᱹᱰᱤ ᱱᱟᱯᱟᱭ ᱱᱟᱯᱟᱭ ᱯᱷᱤᱞᱢ, ᱥᱮᱨᱮᱧ ᱠᱚ, ᱮᱞᱵᱟᱢ ᱠᱚ ᱦᱤᱡᱩᱜ ᱠᱟᱱᱟ᱾ ᱟᱨ ᱱᱚᱣᱟ ᱠᱚᱛᱮ ᱡᱮᱢᱚᱱ ᱟᱨᱦᱚᱸ ᱫᱟᱨᱟᱭ ᱠᱟᱱ ᱫᱤᱱ ᱨᱮ ᱡᱟᱛᱮ ᱟᱵᱚᱣᱟᱜ ᱡᱟᱦᱟᱸ ᱯᱷᱤᱞᱢ ᱡᱟᱦᱟᱸ ᱢᱮᱱᱟᱜ ᱟᱠᱟᱫ, ᱥᱟᱱᱛᱟᱞᱤ ᱡᱟᱦᱟᱸ ᱯᱷᱤᱞᱢ ᱢᱮᱱᱟᱜ ᱟᱠᱟᱫ, ᱦᱳ ᱢᱩᱱᱰᱟ, ᱟᱨᱦᱚᱸ ᱮᱢᱟᱱ ᱯᱷᱤᱞᱢ ᱠᱚ ᱢᱮᱱᱟᱜ ᱟᱠᱟᱫ, ᱱᱚᱣᱟ ᱠᱚ ᱤᱱᱴᱟᱨᱱᱮᱥᱱᱮᱞ ᱞᱮᱵᱮᱞ ᱛᱮ ᱪᱮᱫ ᱞᱮᱠᱟ ᱥᱮᱱᱚᱜᱼᱟ, ᱱᱚᱣᱟ ᱟᱢ ᱴᱷᱮᱱ ᱱᱚᱣᱟ ᱠᱩᱠᱞᱤᱧ ᱫᱚᱦᱚᱭᱟ ᱜᱚᱢᱠᱮ᱾ ᱯᱟᱹᱦᱤᱞ ᱠᱟᱛᱷᱟ, ᱱᱮᱜᱼᱮ ᱱᱤᱛᱚᱜ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱯᱷᱤᱞᱢ ᱡᱟᱦᱟᱸ ᱛᱮᱭᱟᱨᱚᱜ ᱠᱟᱱᱟ, ᱢᱮᱱ ᱜᱟᱱᱚᱜᱼᱟ ᱱᱤᱛᱚᱜ ᱡᱟᱦᱟᱸ ᱡᱩᱣᱟ ᱯᱤᱲᱦᱤ ᱠᱚ ᱢᱮᱱᱟᱜ ᱠᱚᱣᱟ, ᱟᱹᱰᱤ ᱵᱷᱟᱹᱜᱤ, ᱢᱟᱱᱮ ᱛᱟᱠᱱᱤᱠᱤ ᱨᱩᱯ ᱛᱮᱦᱚᱸ ᱟᱹᱰᱤ ᱡᱟᱹᱥᱛᱤ ᱠᱚ ᱰᱮᱵᱷᱞᱚᱯᱰ ᱟᱠᱟᱱᱟ᱾ ᱪᱤᱠᱟᱹᱛᱮ ᱢᱟᱲᱟᱝ ᱤᱧ ᱧᱮᱞ ᱛᱟᱦᱮᱸᱫ, ᱢᱟᱱᱮ ᱩᱱ ᱚᱠᱛᱚ ᱡᱚᱠᱷᱚᱱ ᱥᱤᱰᱤ ᱨᱮᱱᱟᱜ ᱡᱟᱢᱟᱱᱟ ᱛᱟᱦᱮᱸ ᱠᱟᱱᱟ, ᱢᱟᱱᱮ ᱩᱱ ᱚᱠᱛᱚ ᱢᱟᱱᱮ ᱴᱮᱠᱱᱤᱠᱮᱞᱤ ᱩᱱᱟᱹᱜ ᱥᱟᱣᱩᱱᱰ ᱵᱟᱝ ᱛᱟᱦᱮᱸ ᱠᱟᱱᱟ, ᱟᱨ ᱟᱹᱰᱤ ᱜᱟᱱ ᱯᱟᱞᱮᱫ ᱦᱩᱭ ᱫᱟᱲᱮᱭᱟᱜᱼᱟ ᱩᱱ ᱡᱚᱦᱚᱜ ᱫᱚ ᱢᱟᱱᱮ ᱮᱛᱚᱦᱚᱵ ᱮᱛᱚᱦᱚᱵ ᱛᱟᱦᱮᱸ ᱠᱟᱱᱟ, ᱚᱱᱟᱛᱮ ᱢᱟᱱᱮ ᱡᱟᱦᱟᱸ ᱞᱮᱠᱟ ᱚᱱᱟ ᱢᱟᱱᱮ ᱯᱤᱠᱪᱟᱨ ᱠᱳᱣᱟᱞᱤᱴᱤ ᱠᱚ ᱧᱮᱞᱚᱜ ᱫᱚᱨᱠᱟᱨ ᱛᱟᱦᱮᱸ ᱠᱟᱱᱟ, ᱴᱮᱠᱱᱤᱠ ᱡᱟᱦᱟᱸ ᱞᱮᱠᱟ ᱢᱟᱱᱮ ᱩᱯᱭᱳᱜᱚᱜ ᱫᱚᱨᱠᱟᱨ ᱛᱟᱦᱮᱸ ᱠᱟᱱᱟ ᱯᱷᱤᱞᱢ ᱠᱚᱨᱮ, ᱚᱱᱠᱟ ᱵᱟᱝ ᱩᱯᱭᱳᱜᱚᱜ ᱠᱟᱱᱟ᱾ ᱢᱮᱱᱠᱷᱟᱱ ᱱᱟᱦᱟᱜ ᱡᱟᱦᱟᱸ ᱧᱮᱞᱚᱜ ᱠᱟᱱᱟ, ᱱᱟᱣᱟ ᱠᱚᱲᱟ ᱠᱩᱲᱤ ᱜᱤᱫᱽᱨᱟᱹ ᱠᱚ ᱟᱹᱰᱤ ᱵᱷᱟᱹᱜᱤ ᱯᱷᱤᱞᱢ ᱠᱚ ᱛᱮᱭᱟᱨᱮᱜᱼᱟ᱾ ᱟᱨ ᱱᱤᱛᱚᱜ ᱫᱚ ᱢᱮᱱ ᱜᱟᱱᱚᱜᱼᱟ, ᱟᱹᱫᱤᱵᱟᱹᱥᱤ ᱥᱤᱱᱮᱢᱟ ᱦᱚᱸ ᱢᱟᱱᱮ ᱱᱮᱥᱱᱟᱞ, ᱤᱱᱴᱟᱨᱱᱮᱥᱱᱟᱞ ᱥᱛᱚᱨ ᱨᱮ ᱢᱟᱱᱮ ᱥᱮᱱ ᱫᱟᱲᱮᱭᱟᱜᱼᱟ, ᱢᱟᱱᱮ ᱠᱳᱣᱟᱞᱤᱴᱤ ᱩᱱᱟᱹᱜ ᱡᱟᱹᱥᱛᱤ ᱰᱮᱵᱷᱞᱚᱯᱰ ᱟᱠᱟᱱᱟ᱾ ᱟᱢ ᱡᱟᱦᱟᱱᱟᱜ ᱢᱟᱱᱮ ᱦᱟᱨ ᱢᱟᱱᱮ ᱜᱚᱴᱟ ᱯᱟᱲᱟ ᱠᱷᱚᱱ ᱧᱮᱞ ᱢᱮ, ᱦᱟᱱᱮ ᱢᱟᱱᱮ each and every point of view, ᱢᱟᱱᱮ ᱥᱟᱱᱛᱷᱟᱞᱤ ᱦᱩᱭᱩᱜ, ᱢᱩᱱᱰᱟᱨᱤ ᱦᱩᱭᱩᱜ, ᱟᱨ ᱠᱤ ᱵᱟᱝᱢᱟ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱠᱚ, ᱟᱹᱰᱤ ᱩᱱᱱᱚᱛ ᱠᱤᱥᱢ ᱨᱮᱱᱟᱜ ᱯᱷᱤᱞᱢ ᱠᱚ ᱛᱮᱭᱟᱨᱮᱜᱼᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱡᱮ ᱪᱮᱫ ᱞᱮᱠᱟᱱᱟᱜ ᱥᱟᱵᱡᱮᱠᱴ ᱠᱚ ᱨᱟᱠᱟᱵ ᱫᱚᱨᱠᱟᱨ᱾ ᱪᱤᱠᱟᱹᱛᱮ ᱯᱷᱤᱞᱢ ᱫᱚ ᱢᱮᱱ ᱞᱮᱠᱷᱟᱱ ᱱᱚᱣᱟ ᱫᱚ ᱥᱟᱶᱛᱟ ᱨᱮᱱᱟᱜ ᱟᱹᱨᱥᱤ ᱠᱟᱱᱟ᱾ ᱟᱨ ᱟᱹᱨᱥᱤ ᱨᱮ ᱚᱱᱠᱟᱱᱟᱜ ᱡᱤᱱᱤᱥ ᱠᱚ ᱡᱷᱟᱞᱠᱟᱣ ᱨᱟᱠᱟᱵ ᱠᱟᱱᱟ, ᱡᱟᱦᱟᱸ ᱫᱚ ᱥᱟᱹᱨᱤᱜᱮ ᱡᱷᱟᱞᱠᱟᱣ ᱨᱟᱠᱟᱵ ᱫᱚᱨᱠᱟᱨ᱾ ᱟᱨ ᱚᱱᱟᱛᱮ ᱡᱟᱦᱟᱸ ᱛᱤᱱᱟᱹᱜ ᱜᱮ ᱱᱟᱣᱟ ᱯᱤᱲᱦᱤ ᱠᱚ ᱢᱮᱱᱟᱜ ᱠᱚᱣᱟ, ᱱᱟᱣᱟ ᱡᱟᱦᱟᱸ ᱦᱚᱲ ᱠᱚ ᱢᱮᱱᱟᱜ ᱠᱚᱣᱟ, ᱡᱟᱦᱟᱸ ᱫᱚ ᱩᱠᱩ ᱟᱠᱟᱱ ᱠᱟᱛᱷᱟ ᱠᱟᱱᱟ, ᱚᱱᱟ ᱦᱚᱲ ᱠᱚ ᱵᱟᱰᱟᱭ ᱫᱚᱨᱠᱟᱨ᱾ ᱟᱨ ᱚᱱᱠᱟᱱᱟᱜ ᱠᱟᱛᱷᱟ ᱦᱤᱡᱩᱜ ᱠᱟᱱᱛᱮ ᱟᱹᱰᱤ ᱵᱷᱟᱹᱜᱤ ᱦᱚᱲ ᱠᱚ ᱵᱟᱰᱟᱭ ᱫᱟᱲᱮᱭᱟᱜ ᱠᱟᱱᱟ, ᱥᱮᱪᱮᱫᱚᱜ ᱠᱟᱱᱟ ᱠᱚ᱾ ᱟᱨ ᱟᱜᱟᱢ ᱫᱤᱱ ᱨᱮᱦᱚᱸ ᱱᱤᱛᱚᱜ ᱡᱟᱦᱟᱸ ᱞᱮᱠᱟ ᱩᱱᱱᱚᱛ ᱠᱤᱥᱢ ᱨᱮᱱᱟᱜ ᱡᱟᱦᱟᱸ ᱯᱷᱤᱞᱢ ᱛᱮᱭᱟᱨᱚᱜ ᱠᱟᱱᱟ, ᱟᱹᱰᱤ ᱵᱷᱟᱹᱜᱤ ᱡᱟᱦᱟᱸ ᱯᱷᱤᱞᱢ ᱛᱮᱭᱟᱨᱚᱜ ᱠᱟᱱᱟ, ᱚᱱᱠᱟ ᱜᱮ ᱯᱷᱤᱞᱢ ᱛᱮᱭᱟᱨᱚᱜ ᱠᱷᱟᱱ ᱱᱤᱥᱪᱤᱛ ᱨᱩᱯ ᱛᱮ ᱢᱤᱫ ᱫᱤᱱ ᱚᱱᱮ ᱡᱟᱦᱟᱸ ᱠᱩᱠᱢᱩ ᱡᱮ ᱦᱤᱱᱫᱤ ᱯᱷᱤᱞᱢ ᱠᱚ ᱞᱮᱠᱟ, ᱢᱟᱱᱮ ᱵᱚᱞᱤᱣᱩᱰ ᱯᱷᱤᱞᱢ ᱠᱚ, ᱦᱚᱞᱤᱣᱩᱰ ᱯᱷᱤᱞᱢ ᱠᱚ ᱞᱮᱠᱟ ᱟᱹᱫᱤᱵᱟᱹᱥᱤ ᱠᱚᱣᱟᱜ ᱡᱟᱦᱟᱸ ᱯᱷᱤᱞᱢ, ᱚᱱᱟ ᱦᱚᱸ ᱢᱤᱫᱴᱤᱡ ᱢᱟᱨᱠᱮᱴᱤᱝ, ᱢᱤᱫᱴᱤᱡ ᱥᱴᱮᱴᱟᱥ ᱮ ᱧᱟᱢ ᱢᱟ᱾ ᱟᱹᱫᱤᱵᱟᱹᱥᱤ ᱨᱮᱱ ᱡᱟᱦᱟᱸ ᱛᱤᱱᱟᱹᱜ ᱜᱮ ᱠᱟᱞᱟᱠᱟᱨ ᱠᱚ ᱢᱮᱱᱟᱜ ᱠᱚᱣᱟ, ᱮᱠᱴᱟᱨ, ᱮᱠᱴᱨᱮᱥ, ᱠᱚᱢᱮᱰᱤᱭᱟᱱ, ᱡᱟᱦᱟᱸ ᱜᱮ ᱢᱮᱱᱟᱜ ᱠᱚᱣᱟ, ᱢᱟᱱᱮ ᱦᱤᱱᱫᱤ ᱯᱷᱤᱞᱢ ᱨᱮᱱ ᱡᱟᱦᱟᱸ ᱛᱤᱱᱟᱹᱜ ᱜᱮ ᱮᱠᱴᱟᱨ, ᱮᱠᱴᱨᱮᱥ ᱠᱚ ᱢᱮᱱᱟᱜ ᱠᱚᱣᱟ, ᱚᱱᱠᱟ ᱜᱮ ᱩᱯᱨᱩᱢ ᱠᱚ ᱧᱟᱢ ᱢᱟ᱾ ᱚᱱᱟ ᱩᱯᱨᱩᱢ ᱧᱟᱢ ᱥᱩᱢᱩᱝ ᱫᱚ ᱵᱟᱝᱟ, ᱚᱱᱟ ᱥᱟᱶᱛᱮ ᱡᱟᱦᱟᱸ ᱛᱤᱱᱟᱹᱜ ᱜᱮ ᱠᱟᱹᱣᱰᱤ ᱟᱹᱨᱤ ᱧᱟᱢ ᱨᱮᱱᱟᱜ ᱢᱮᱱᱟᱜᱼᱟ, ᱢᱟᱱᱮ ᱩᱱᱠᱩᱣᱟᱜ ᱦᱚᱸ ᱢᱟᱱᱮ ᱥᱴᱮᱴᱟᱥ ᱡᱟᱦᱟᱸ ᱢᱮᱱ ᱜᱟᱱᱚᱜᱼᱟ, ᱦᱤᱱᱫᱤ ᱯᱷᱤᱞᱢ ᱨᱮᱱ, ᱵᱚᱞᱤᱣᱩᱰ ᱯᱷᱤᱞᱢ ᱨᱮᱱ ᱡᱟᱦᱟᱸ ᱮᱠᱴᱟᱨ ᱮᱠᱴᱨᱮᱥ ᱠᱟᱱᱟ ᱠᱚ, ᱢᱟᱱᱮ ᱩᱱᱠᱩᱣᱟᱜ ᱥᱚᱢᱟᱱᱛᱟᱨ ᱛᱟᱦᱮᱱ ᱢᱟ᱾ ᱮᱱᱠᱷᱟᱱ ᱱᱤᱥᱪᱤᱛ ᱨᱩᱯ ᱛᱮ ᱟᱹᱰᱤ ᱢᱟᱨᱟᱝ ᱱᱚᱣᱟ ᱢᱤᱫᱴᱤᱡ ᱤᱱᱰᱟᱥᱴᱨᱤ ᱰᱮᱵᱷᱞᱚᱯᱰᱚᱜᱼᱟ᱾ ᱟᱨ ᱱᱚᱣᱟ ᱤᱱᱰᱟᱥᱴᱨᱤ ᱰᱮᱵᱷᱞᱚᱯ ᱞᱮᱱᱠᱷᱟᱱ ᱚᱱᱮ ᱡᱮ ᱢᱟᱱᱮ ᱪᱮᱫ ᱟᱨᱛᱷᱤᱠ ᱨᱩᱯ ᱛᱮ ᱯᱤᱪᱷᱲᱟᱯᱚᱱ ᱱᱚᱣᱟ ᱡᱟᱦᱟᱸ ᱢᱮᱱᱟᱜᱼᱟ, ᱟᱹᱰᱤ ᱦᱚᱲ ᱱᱚᱣᱟ ᱨᱮᱠᱚ ᱮᱸᱜᱮᱡᱚᱜᱼᱟ, ᱱᱚᱝᱠᱟᱱᱟᱜ ᱠᱟᱹᱢᱤ ᱨᱮᱦᱚᱸ ᱟᱹᱰᱤ ᱦᱚᱲ ᱠᱚ ᱪᱷᱩᱴᱟᱹᱜᱼᱟ᱾ ᱟᱨ ᱢᱟᱱᱮ ᱢᱮᱱ ᱜᱟᱱᱚᱜᱼᱟ, ᱟᱹᱫᱤᱵᱟᱹᱥᱤᱭᱟᱜ ᱡᱟᱦᱟᱸ ᱩᱯᱨᱩᱢ ᱢᱤᱫᱴᱤᱡ ᱛᱟᱦᱮᱸ ᱠᱟᱱᱟ ᱢᱟᱲᱟᱝ, ᱡᱮ ᱱᱩᱠᱩ ᱫᱚ ᱵᱤᱨ ᱵᱩᱨᱩ ᱨᱮ ᱥᱩᱢᱩᱝ ᱜᱮᱠᱚ ᱛᱟᱦᱮᱱᱟ ᱟᱨ ᱢᱟᱱᱮ ᱵᱟᱹᱫᱽ ᱠᱷᱮᱛ ᱠᱟᱹᱢᱤ ᱜᱮᱠᱚ ᱵᱟᱝᱟ, ᱢᱟᱱᱮ ᱜᱟᱱᱟ, ᱢᱟᱱᱮ ᱚᱱᱟ ᱩᱯᱨᱩᱢ ᱪᱷᱟᱲᱟ ᱟᱨ ᱢᱤᱫᱴᱤᱡ ᱱᱟᱣᱟ ᱩᱯᱨᱩᱢ ᱢᱤᱫᱴᱤᱡ ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱥᱟᱹᱨᱤ ᱠᱟᱛᱷᱟ ᱠᱟᱱ ᱜᱮᱭᱟ᱾ ᱱᱤᱛᱚᱜ ᱡᱟᱦᱟᱸ ᱵᱚᱱ ᱟᱵᱚ ᱵᱟᱲᱟᱭ ᱫᱟᱲᱮᱭᱟᱜ ᱠᱟᱱᱟ ᱡᱮ ᱱᱚᱣᱟ ᱥᱟᱱᱛᱟᱞᱤ ᱯᱷᱤᱞᱢ ᱤᱱᱰᱟᱥᱴᱨᱤ, ᱡᱮᱢᱚᱱ ᱟᱵᱚ ᱯᱳᱭᱞᱳ ᱥᱟᱱᱛᱟᱞᱤ ᱯᱷᱤᱞᱢ ᱡᱟᱦᱟᱸ ᱫᱚ ᱦᱮᱡ ᱞᱮᱱᱟ 30 MM ᱨᱮᱭᱟᱜ, ᱡᱟᱦᱟᱸ ᱫᱚ ᱦᱮᱡ ᱠᱟᱱ ᱛᱟᱦᱮᱱᱟ, ᱯᱳᱭᱞᱳ ᱯᱷᱤᱞᱢ ᱫᱚ ᱛᱟᱦᱮᱸ ᱠᱟᱱᱟ ᱪᱟᱸᱫᱳ ᱞᱮᱠᱷᱚᱱ᱾ ᱟᱨ ᱱᱚᱣᱟ ᱯᱷᱤᱞᱢ ᱫᱚ ᱟᱹᱰᱤ ᱱᱟᱯᱟᱭ ᱠᱚ ᱛᱮᱭᱟᱨ ᱞᱮᱜᱼᱟ᱾ ᱱᱚᱣᱟ ᱯᱷᱤᱞᱢ ᱧᱮᱞ ᱠᱟᱛᱮ ᱦᱚᱸ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱥᱟᱶ ᱠᱷᱟᱥ ᱠᱟᱨᱠᱮ ᱥᱟᱱᱛᱟᱲ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱯᱷᱤᱞᱢ ᱟᱹᱰᱤ ᱱᱟᱯᱟᱭ ᱥᱟᱺᱦᱤᱡ ᱠᱚ ᱧᱮᱞ ᱞᱮᱜᱼᱟ᱾ ᱟᱨ ᱱᱚᱣᱟ ᱡᱟᱦᱟᱸ ᱯᱷᱤᱞᱢ ᱦᱮᱡ ᱞᱮᱱᱟ, ᱱᱤᱛᱚᱜ ᱡᱟᱦᱟᱸ ᱞᱮᱠᱟ ᱣᱤᱠᱤᱯᱤᱰᱤᱭᱟ ᱞᱮᱠᱟᱛᱮ ᱵᱟᱲᱟᱭᱚᱜ ᱠᱟᱱᱟ ᱡᱮ 2001 ᱨᱮ ᱦᱮᱡ ᱠᱟᱱᱟ, ᱢᱮᱱᱠᱷᱟᱱ ᱱᱚᱣᱟ ᱡᱚᱠᱷᱚᱱ ᱦᱮᱡ ᱠᱟᱱ ᱛᱟᱦᱮᱱᱟ, ᱚᱱᱟ ᱫᱚ ᱩᱱ ᱡᱚᱠᱷᱚᱱ ᱫᱚ ᱦᱮᱡ ᱠᱟᱱ ᱛᱟᱦᱮᱱᱟ 1996 ᱚᱱᱠᱟ ᱨᱮᱜᱮ ᱦᱮᱡ ᱠᱟᱱ ᱛᱟᱦᱮᱱᱟ᱾ ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱯᱷᱤᱞᱢ ᱠᱚ ᱢᱤᱢᱤᱫ ᱠᱟᱛᱮ ᱦᱮᱡ ᱪᱟᱞᱟᱜ ᱠᱟᱱᱟ, ᱱᱚᱣᱟ ᱠᱚ ᱯᱷᱤᱞᱢ ᱨᱮ ᱟᱹᱰᱤ ᱞᱮᱠᱟᱱᱟᱜ ᱤᱱᱯᱷᱚᱨᱢᱮᱥᱚᱱ ᱛᱟᱦᱮᱱ ᱠᱟᱱᱟ, ᱠᱷᱟᱥ ᱠᱟᱨᱠᱮ ᱟᱹᱫᱤᱵᱟᱹᱥᱤᱭᱟᱜ ᱟᱹᱰᱤ ᱜᱟᱱ, ᱡᱮᱢᱚᱱ ᱵᱚᱱ ᱵᱟᱲᱟᱭ ᱫᱟᱲᱮᱭᱟᱜ ᱠᱟᱱᱟ ᱡᱮ ᱟᱵᱚ ᱠᱚᱨᱮᱱ ᱦᱩᱞᱜᱟᱹᱨᱤᱭᱟᱹ ᱡᱮᱢᱚᱱ ᱢᱮᱱᱟᱜ ᱠᱟᱜ ᱠᱚᱣᱟ, ᱵᱤᱨ ᱥᱤᱫᱩ ᱠᱟᱹᱱᱦᱩ ᱛᱟᱹᱠᱤᱱ ᱢᱮᱱᱟᱜ ᱠᱤᱱᱟ, ᱟᱨᱦᱚᱸ ᱵᱤᱨᱥᱟ ᱢᱩᱱᱰᱟ ᱛᱟᱹᱠᱤᱱ ᱢᱮᱱᱟᱜ ᱠᱚᱣᱟ᱾ ᱱᱩᱠᱩ ᱟᱹᱰᱤᱜᱟᱱ ᱟᱵᱚᱨᱮᱱ ᱦᱩᱞᱜᱟᱹᱨᱤᱭᱟᱹ ᱡᱟᱦᱟᱸ ᱢᱮᱱᱟᱜ ᱠᱟᱜ ᱠᱚᱣᱟ, ᱱᱩᱠᱩ ᱫᱤᱥᱚᱢ ᱯᱷᱩᱨᱜᱟᱹᱞ ᱞᱟᱹᱜᱤᱫ ᱛᱮ ᱪᱮᱫ ᱪᱮᱫ ᱠᱚ ᱪᱮᱠᱟᱣ ᱠᱟᱜᱼᱟ, ᱪᱮᱫ ᱠᱚ ᱵᱟᱝ ᱠᱚ ᱪᱮᱠᱟᱣ ᱠᱟᱜᱼᱟ, ᱱᱚᱣᱟ ᱠᱚᱣᱟᱜ ᱡᱤᱣᱱᱤ, ᱟᱠᱚᱣᱟᱜ ᱡᱟᱦᱟᱸ ᱩᱭᱦᱟᱹᱨ, ᱚᱱᱟ ᱠᱚ ᱟᱵᱚ ᱱᱚᱣᱟ ᱯᱷᱤᱞᱢ ᱛᱟᱞᱟ ᱛᱮᱵᱚᱱ ᱧᱮᱞ ᱫᱟᱲᱮᱭᱟᱜᱼᱟ᱾ ᱱᱚᱝᱠᱟᱱᱟᱜ ᱟᱹᱰᱤ ᱱᱟᱯᱟᱭ ᱱᱟᱯᱟᱭ ᱠᱟᱹᱦᱱᱤ ᱦᱚᱸ ᱫᱟᱨᱟᱭ ᱠᱟᱱ ᱫᱤᱱ ᱨᱮ ᱯᱟᱞᱮ ᱠᱷᱟᱱ ᱦᱮᱡ ᱫᱟᱲᱮᱭᱟᱜᱼᱟ᱾ ᱟᱪᱪᱷᱟ ᱜᱚᱢᱠᱮ, ᱟᱵᱚ ᱢᱤᱫᱴᱮᱡ ᱠᱩᱠᱞᱤ ᱟᱢ ᱴᱷᱮᱱ ᱫᱚᱦᱚᱭᱮᱫ ᱠᱟᱱᱟ, ᱡᱮᱢᱚᱱ ᱟᱵᱚ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱨᱮ ᱱᱤᱛᱚᱜ ᱵᱚᱱ ᱧᱮᱞᱮᱫ ᱠᱟᱱᱟ ᱡᱮ ᱣᱮᱥᱴ ᱵᱮᱝᱜᱚᱞ ᱨᱮᱦᱚᱸ ᱦᱩᱭᱩᱜ ᱠᱟᱱᱟ, ᱡᱷᱟᱲᱠᱷᱚᱸᱰ ᱨᱮ ᱦᱩᱭᱩᱜ ᱠᱟᱱᱟ, ᱳᱰᱤᱥᱟ ᱨᱮ ᱦᱩᱭᱩᱜ ᱠᱟᱱᱟ, ᱟᱥᱟᱢ ᱨᱮᱦᱚᱸ ᱦᱩᱭᱩᱜ ᱠᱟᱱᱟ, ᱢᱮᱱᱠᱷᱟᱱ ᱟᱨᱚ ᱠᱤᱪᱷᱤ ᱜᱟᱱ ᱠᱚᱢᱤ ᱧᱮᱞ ᱧᱟᱢᱚᱜ ᱠᱟᱱᱟ ᱯᱷᱤᱞᱢ ᱨᱮᱦᱚᱸ, ᱮᱞᱵᱟᱢ ᱨᱮ᱾ ᱚᱱᱟ ᱠᱚ ᱪᱮᱫ ᱠᱚᱢᱤ ᱧᱮᱞ ᱧᱟᱢᱚᱜ ᱠᱟᱱᱟ? ᱠᱟᱹᱴᱤᱡ ᱟᱢ ᱴᱷᱮᱱ ᱚᱱᱟ ᱠᱩᱠᱞᱤ ᱨᱮᱱᱟᱜ ᱛᱮᱞᱟᱧ ᱠᱷᱚᱡᱚᱜᱼᱟ ᱜᱚᱢᱠᱮ᱾ ᱠᱚᱢᱤ ᱫᱚ ᱱᱚᱣᱟ ᱜᱮ ᱡᱮ ᱱᱚᱜᱼᱚᱭ ᱡᱟᱦᱟᱸ ᱯᱷᱤᱞᱢ ᱵᱚ ᱛᱮᱭᱟᱨᱮᱫ, ᱟᱵᱚ ᱱᱚᱣᱟ ᱠᱚᱢᱟᱨᱥᱤᱭᱟᱞ, ᱢᱟᱱᱮ ᱵᱷᱟᱣ ᱛᱮ ᱵᱟᱝ ᱵᱚᱱ ᱩᱭᱦᱟᱹᱨᱮᱜᱼᱟ᱾ ᱢᱟᱱᱮ ᱱᱚᱣᱟ ᱡᱩᱫᱤ ᱠᱚᱢᱟᱨᱥᱤᱭᱟᱞ ᱵᱷᱟᱣ ᱛᱮ ᱵᱟᱢ ᱩᱭᱦᱟᱹᱨᱟ, ᱮᱱᱠᱷᱟᱱ ᱚᱱᱟ ᱡᱟᱦᱟᱸ ᱚᱱᱮ ᱵᱚᱱ ᱢᱮᱱᱮᱫ ᱢᱟᱨᱠᱮᱴᱤᱝ, ᱢᱟᱱᱮ ᱢᱟᱨᱠᱮᱴᱤᱝ ᱵᱷᱟᱣ ᱛᱮ ᱡᱚᱠᱷᱚᱱ ᱵᱟᱢ ᱩᱭᱦᱟᱹᱨᱟ, ᱮᱱᱠᱷᱟᱱ ᱚᱱᱟ ᱰᱮᱵᱷᱞᱚᱯ ᱥᱮᱫ ᱵᱟᱝ ᱪᱟᱞᱟᱣ ᱫᱟᱲᱮᱭᱟᱜᱼᱟ᱾ ᱢᱟᱱᱮ ᱥᱚᱠᱤᱭᱟ ᱨᱩᱯ ᱛᱮᱵᱚᱱ ᱛᱮᱭᱟᱨᱮᱜᱼᱟ, ᱢᱟᱱᱮ ᱟᱯᱟᱱ ᱟᱹᱯᱤᱱ ᱥᱚᱠ ᱵᱚᱱ ᱯᱩᱨᱟᱹᱣᱮᱜᱼᱟ, ᱵᱮᱱᱟᱣ ᱜᱤᱰᱤ ᱠᱟᱜ ᱠᱟᱱᱟ ᱵᱚᱱ, ᱢᱟᱱᱮ ᱚᱱᱟ ᱨᱮᱱᱟᱜ ᱢᱟᱱᱮ ᱟᱜᱟᱢ ᱪᱮᱫ ᱦᱩᱭ ᱫᱟᱲᱮᱭᱟᱜᱼᱟ, ᱢᱟᱱᱮ ᱚᱱᱟ ᱠᱚᱫᱚ ᱵᱟᱝ ᱵᱚᱱ ᱩᱭᱦᱟᱹᱨᱮᱜᱼᱟ᱾ ᱡᱩᱫᱤ ᱱᱚᱣᱟ ᱦᱚᱸ ᱢᱟᱱᱮ ᱢᱤᱫᱴᱤᱡ ᱵᱮᱵᱽᱥᱟᱭᱤ ᱨᱩᱯ ᱛᱮ ᱧᱮᱞ ᱢᱟ, ᱵᱮᱵᱽᱥᱟᱭᱤᱠ ᱨᱩᱯ ᱛᱮ ᱡᱩᱫᱤ ᱵᱚᱱ ᱧᱮᱞᱟ, ᱮᱱᱠᱷᱟᱱ ᱪᱮᱫ ᱪᱮᱠᱟᱜᱼᱟ? ᱚᱱᱮ ᱪᱮᱫ ᱠᱚ ᱮᱢ ᱫᱚᱨᱠᱟᱨ, ᱦᱚᱲ ᱪᱮᱫ ᱠᱚ ᱧᱮᱞᱟ, ᱟᱨ ᱚᱱᱟᱨᱮ ᱪᱮᱫ ᱮᱢ ᱜᱟᱱᱚᱜᱼᱟ, ᱟᱨᱚ ᱫᱤᱥᱚᱢ ᱫᱩᱱᱤᱭᱟᱹ ᱦᱚᱲ ᱪᱮᱫ ᱧᱮᱞ ᱥᱟᱱᱟᱭᱮᱫ ᱠᱚᱣᱟ, ᱢᱟᱱᱮ ᱚᱱᱠᱟᱱᱟᱜ ᱢᱮᱴᱟᱨ ᱡᱩᱫᱤ ᱚᱸᱰᱮ ᱦᱤᱡᱩᱜᱼᱟ ᱯᱷᱤᱞᱢ ᱨᱮ, ᱱᱤᱥᱪᱤᱛ ᱨᱩᱯ ᱛᱮ ᱟᱹᱫᱤᱵᱟᱹᱥᱤ ᱪᱮᱫ ᱮᱴᱟᱜ ᱜᱟᱛᱟᱠ ᱨᱤᱱ ᱦᱚᱲ ᱦᱚᱸ ᱟᱹᱫᱤᱵᱟᱹᱥᱤᱭᱟᱜ ᱯᱷᱤᱞᱢ ᱠᱚ ᱧᱮᱞ ᱞᱟᱹᱜᱤᱫ ᱛᱟᱺᱜᱤ ᱛᱟᱲᱟᱜ ᱨᱮᱠᱚ ᱛᱟᱦᱮᱱᱟ᱾ ᱟᱵᱚ ᱡᱟᱦᱟᱸ ᱞᱮᱠᱟ ᱡᱟᱦᱟᱸ ᱛᱤᱱᱟᱹᱜ ᱦᱚᱲ ᱢᱮᱱᱟᱜ ᱵᱚᱱ, ᱦᱚᱞᱤᱣᱩᱰ ᱨᱮ ᱯᱷᱤᱞᱢ ᱛᱮᱭᱟᱨᱚᱜ ᱠᱟᱱᱟ, ᱵᱷᱟᱥᱟ ᱵᱟᱝ ᱵᱚᱱ ᱵᱩᱡᱷᱟᱹᱜ ᱠᱟᱱᱟ, ᱢᱮᱱᱠᱷᱟᱱ ᱮᱱᱛᱮ ᱨᱮᱦᱚᱸ ᱚᱱᱟ ᱯᱷᱤᱞᱢ ᱨᱮᱱᱟᱜ ᱢᱮᱠᱤᱝ ᱩᱱᱟᱹᱜ ᱵᱷᱟᱹᱜᱤ ᱛᱟᱦᱮᱱ ᱠᱟᱱᱟ ᱡᱮ ᱟᱢ ᱵᱷᱟᱥᱟ ᱵᱟᱢ ᱵᱩᱡᱷᱟᱹᱜ ᱠᱟᱱ ᱨᱮᱦᱚᱸ ᱚᱱᱟ ᱮᱠᱥᱮᱱ ᱛᱮᱢ ᱵᱩᱡᱷᱟᱹᱣ ᱫᱟᱲᱮᱭᱟᱜ ᱠᱟᱱᱟ᱾ ᱛᱚᱵᱮ ᱚᱱᱟ ᱜᱮ ᱠᱟᱱᱟ ᱛᱚ, ᱡᱩᱫᱤ ᱟᱵᱚᱨᱮᱱ ᱦᱚᱲ ᱦᱚᱸ ᱡᱟᱦᱟᱸ ᱛᱤᱱᱟᱹᱜ ᱜᱮ ᱯᱷᱤᱞᱢ ᱠᱚ ᱛᱮᱭᱟᱨᱮᱫ, ᱢᱟᱱᱮ ᱚᱱᱟ ᱵᱷᱟᱣᱛᱮ ᱛᱮᱭᱟᱨ ᱢᱟ ᱡᱮ ᱚᱱᱟ ᱣᱟᱨᱞᱰ ᱣᱟᱭᱤᱰ ᱦᱚᱲ ᱠᱚ ᱧᱮᱞ ᱫᱟᱲᱮᱭᱟᱜ ᱢᱟ᱾ ᱟᱨ ᱚᱱᱟ ᱞᱟᱹᱜᱤᱫ ᱫᱚ ᱪᱮᱫ ᱪᱮᱠᱟ ᱦᱩᱭᱩᱜᱼᱟ? ᱚᱱᱟ ᱥᱚᱠᱤᱭᱟ ᱨᱩᱯ ᱛᱮᱫᱚ ᱵᱟᱝᱟ, ᱠᱚᱢᱟᱨᱥᱤᱭᱟᱞ ᱵᱷᱟᱣ ᱛᱮ ᱛᱮᱭᱟᱨ ᱦᱩᱭᱩᱜᱼᱟ, ᱚᱱᱠᱟᱱᱟᱜ ᱠᱚᱱᱴᱮᱱᱴ ᱮᱢ ᱦᱩᱭᱩᱜᱼᱟ᱾ ᱧᱮᱧᱮᱞ ᱞᱟᱹᱜᱤᱫ ᱦᱚᱲ ᱫᱚ ᱠᱚᱢᱤ ᱵᱟᱹᱱᱩᱜ ᱠᱚᱣᱟ, ᱦᱚᱲ ᱫᱚ ᱛᱟᱺᱜᱤ ᱛᱟᱲᱟᱜ ᱨᱮ ᱢᱮᱱᱟᱜ ᱠᱚᱣᱟ᱾ ᱱᱮᱛᱟᱨ ᱢᱟᱲᱟᱝ ᱫᱚ ᱦᱚᱞ ᱨᱮ ᱪᱟᱞᱟᱜ ᱛᱟᱦᱮᱸᱫ ᱯᱷᱤᱞᱢ, ᱥᱤᱱᱮᱢᱟ ᱚᱲᱟᱜ ᱨᱮ, ᱚᱸᱰᱮ ᱯᱟᱨᱫᱟ ᱢᱮᱱᱟᱜᱼᱟ, ᱟᱨ ᱚᱸᱰᱮ ᱥᱮᱱ ᱠᱟᱛᱮ ᱫᱩᱲᱩᱵ ᱠᱟᱛᱮ ᱠᱚ ᱧᱮᱞ ᱛᱟᱦᱮᱸᱫ᱾ ᱢᱮᱱᱠᱷᱟᱱ ᱱᱤᱛᱚᱜ ᱥᱚᱢᱚᱭ ᱵᱚᱫᱚᱞᱮᱱᱟ, ᱟᱫᱷᱩᱱᱤᱠ ᱭᱩᱜᱽ ᱦᱮᱡ ᱮᱱᱟ᱾ ᱱᱤᱛᱚᱜ ᱫᱚ ᱚᱲᱟᱜ ᱨᱮ ᱛᱟᱦᱮᱸ ᱠᱟᱛᱮ ᱯᱷᱤᱞᱢ ᱠᱚ ᱧᱮᱞᱮᱜᱼᱟ, OTT platform ᱦᱮᱡ ᱮᱱᱟ᱾ ᱱᱚᱜᱼᱚᱭ ᱩᱱᱟᱹᱜ ᱢᱟᱨᱟᱝ ᱠᱳᱨᱳᱱᱟ ᱟᱹᱱ ᱟᱹᱨᱤ ᱢᱟᱱᱮ ᱠᱳᱨᱳᱱᱟ ᱦᱮᱡ ᱞᱮᱱ ᱛᱟᱦᱮᱸ ᱠᱟᱱᱟ, ᱱᱩᱱ ᱚᱠᱛᱚ ᱨᱮᱦᱚᱸ ᱢᱮᱱ ᱜᱟᱱᱚᱜᱼᱟ ᱯᱷᱤᱞᱢ ᱦᱚᱞ ᱫᱚ ᱵᱚᱱᱫ ᱵᱟᱝ ᱛᱟᱦᱮᱸᱭᱟ᱾ ᱯᱷᱤᱞᱢ ᱨᱮᱱᱟᱜ ᱵᱤᱡᱽᱱᱮᱥ ᱫᱚ ᱛᱤᱥ ᱦᱚᱸ ᱠᱚᱢ ᱵᱟᱝ ᱦᱩᱭ ᱟᱠᱟᱱᱟ᱾ ᱪᱮᱫᱟᱜ? ᱪᱤᱠᱟᱹ ᱯᱷᱤᱞᱢ ᱦᱚᱸ ᱡᱟᱦᱟᱸ ᱢᱮᱱᱟᱜᱼᱟ, OTT platform ᱢᱮᱱᱟᱜᱼᱟ, ᱟᱨ OTT platform ᱦᱚᱛᱮ ᱛᱮ ᱦᱚᱲ ᱫᱷᱟᱹᱨᱤᱡ ᱥᱮᱴᱮᱨ ᱫᱟᱲᱮᱭᱟᱜ ᱠᱟᱱᱟ᱾ ᱛᱚᱵᱮ ᱟᱢᱟᱜ ᱡᱟᱦᱟᱸ ᱡᱮ ᱠᱟᱹᱢᱤ ᱠᱟᱱᱟ, ᱟᱢ ᱟᱢᱟᱜ ᱠᱟᱹᱢᱤ ᱢᱟᱱᱮ ᱡᱟᱦᱟᱸ ᱵᱷᱟᱣᱛᱮ ᱠᱚᱨᱟᱣ ᱫᱚᱨᱠᱟᱨ ᱠᱟᱱᱟ, ᱚᱱᱟ ᱵᱷᱟᱣᱛᱮ ᱠᱚᱨᱟᱣ ᱢᱮ᱾ ᱟᱢ ᱠᱮᱵᱚᱞ ᱟᱢᱟᱜ ᱥᱴᱮᱴ ᱨᱮ ᱥᱩᱢᱩᱝ ᱫᱚ ᱵᱟᱝᱟ, ᱫᱮᱥ ᱫᱩᱱᱤᱭᱟᱹ ᱨᱮᱱ ᱦᱚᱲ ᱠᱚ ᱢᱟᱱᱮ ᱵᱟᱰᱟᱭ ᱢᱮᱭᱟ, ᱟᱨ ᱟᱢ ᱢᱤᱫᱴᱤᱡ ᱵᱷᱟᱹᱜᱤ ᱯᱷᱤᱞᱢ ᱢᱮᱠᱟᱨ ᱦᱚᱲ ᱠᱟᱱᱟᱢ, ᱵᱷᱟᱹᱜᱤ ᱮᱠᱴᱟᱨ ᱮᱠᱴᱨᱮᱥ ᱠᱟᱱᱟᱢ ᱢᱮᱱᱛᱮ ᱠᱚ ᱩᱯᱨᱩᱢ ᱢᱮᱭᱟ᱾ ᱮᱠᱟᱞ, ᱮᱠᱟᱞ ᱥᱟᱹᱨᱤ ᱠᱟᱛᱷᱟ ᱜᱚᱢᱠᱮ᱾ ᱟᱫᱚ ᱵᱚᱱ ᱵᱟᱲᱟᱭ ᱫᱟᱲᱮᱭᱟᱜ ᱠᱟᱱᱟ ᱡᱮ ᱯᱷᱤᱞᱢ ᱫᱚ ᱱᱤᱛᱚᱜ ᱟᱹᱰᱤ ᱜᱟᱱ ᱱᱤᱛᱚᱜ ᱠᱚ ᱛᱮᱭᱟᱨᱮᱫ ᱠᱟᱱᱟ, ᱟᱹᱫᱤᱵᱟᱹᱥᱤ ᱠᱚᱦᱚᱸ ᱟᱹᱰᱤ ᱯᱷᱤᱞᱢ ᱠᱚ ᱛᱮᱭᱟᱨᱮᱫ ᱠᱟᱱᱟ, ᱢᱮᱱᱠᱷᱟᱱ ᱡᱟᱦᱟᱸ ᱞᱮᱠᱟ ᱱᱤᱛᱚᱜ ᱠᱟᱹᱣᱰᱤ ᱚᱱᱟᱨᱮ ᱞᱟᱜᱟᱜ ᱠᱟᱱᱟ, ᱚᱱᱟ ᱯᱷᱤᱞᱢ ᱠᱚ ᱛᱮᱭᱟᱨᱮᱫ ᱠᱟᱱᱟ, ᱢᱮᱱᱠᱷᱟᱱ ᱟᱵᱚᱨᱮᱱ ᱡᱟᱦᱟᱸ ᱫᱚᱨᱥᱚᱠ ᱢᱮᱱᱟᱜ ᱟᱠᱟᱫ ᱠᱚᱣᱟ ᱯᱷᱤᱞᱢ ᱨᱮ, ᱯᱷᱤᱞᱢ ᱩᱱ ᱨᱮᱜᱮ ᱦᱤᱴᱚᱜᱼᱟ ᱡᱚᱠᱷᱚᱱ ᱩᱱᱠᱩ ᱫᱚᱨᱥᱚᱠ ᱩᱱᱠᱩ ᱚᱱᱟ ᱯᱷᱤᱞᱢ ᱠᱚ ᱧᱮᱞᱟ ᱥᱮ ᱚᱱᱟ ᱯᱷᱤᱞᱢ ᱨᱮᱭᱟᱜ ᱪᱚᱨᱪᱟ ᱡᱟᱹᱥᱛᱤ ᱦᱩᱭᱩᱜᱼᱟ᱾ ᱪᱮᱫᱟᱜ ᱥᱮ ᱵᱚᱱ ᱧᱮᱞᱮᱫ ᱠᱟᱱᱟ ᱡᱟᱦᱟᱸ ᱞᱮᱠᱟᱱᱟᱜ ᱥᱟᱱᱛᱟᱞᱤ ᱯᱷᱤᱞᱢ ᱠᱚ ᱱᱤᱛᱚᱜ ᱛᱮᱭᱟᱨᱚᱜ ᱠᱟᱱᱟ ᱭᱟ ᱯᱷᱤᱨ ᱟᱹᱫᱤᱵᱟᱹᱥᱤ, ᱦᱳ, ᱢᱩᱱᱰᱟ ᱯᱷᱤᱞᱢ ᱠᱚ ᱡᱟᱦᱟᱸ ᱛᱮᱭᱟᱨᱚᱜ ᱠᱟᱱᱟ, ᱱᱚᱣᱟ ᱠᱚ ᱯᱷᱤᱞᱢ ᱨᱮ ᱠᱷᱟᱥ ᱠᱟᱨᱠᱮ ᱫᱚ ᱫᱚᱨᱥᱚᱠ ᱨᱮᱭᱟᱜ ᱠᱚᱢᱤ ᱧᱮᱞ ᱧᱟᱢᱚᱜ ᱠᱟᱱᱟ᱾ ᱟᱨ ᱫᱚᱨᱥᱚᱠ ᱨᱮᱭᱟᱜ ᱠᱚᱢᱤ ᱩᱱ ᱡᱚᱠᱷᱚᱱ ᱧᱮᱞ ᱧᱟᱢᱚᱜ ᱠᱟᱱᱟ ᱡᱮ ᱟᱵᱚᱣᱟᱜ ᱱᱤᱡᱮᱨᱟᱜ ᱡᱟᱦᱟᱸ ᱯᱷᱤᱞᱢ ᱟᱵᱚ ᱜᱮ ᱵᱟᱵᱚᱱ ᱠᱩᱥᱤᱭᱟᱜ ᱠᱟᱱᱟ, ᱱᱚᱝᱠᱟᱱᱟᱜ ᱦᱚᱸ ᱠᱚᱥᱪᱮᱱ ᱢᱟᱨᱠ ᱧᱮᱞ ᱧᱟᱢᱚᱜ ᱠᱟᱱᱟ᱾ ᱟᱨ ᱱᱚᱣᱟ ᱠᱚ ᱯᱷᱤᱞᱢ ᱡᱟᱦᱟᱸ ᱛᱤᱱ ᱦᱟᱹᱵᱤᱡ ᱟᱵᱚᱨᱮᱱ ᱫᱚᱨᱥᱚᱠ ᱵᱟᱠᱚ ᱠᱩᱥᱤᱭᱟᱜᱼᱟ ᱭᱟ ᱯᱷᱤᱨ ᱫᱚᱨᱥᱚᱠ ᱵᱟᱝ ᱠᱚ ᱧᱮᱞᱟ, ᱩᱱ ᱦᱟᱹᱵᱤᱡ ᱛᱮ ᱱᱚᱣᱟ ᱩᱱᱟᱹᱜ ᱵᱟᱝ ᱯᱷᱮᱢᱟᱥᱚᱜᱼᱟ᱾ ᱟᱨ ᱯᱷᱮᱢᱟᱥᱚᱜᱼᱟ ᱛᱚᱵᱮ ᱟᱹᱱᱤᱡ ᱜᱮ ᱟᱵᱚᱣᱟᱜ ᱤᱱᱰᱟᱥᱴᱨᱤ ᱦᱚᱸ ᱞᱟᱦᱟ ᱥᱮᱫ ᱪᱟᱞᱟᱜᱼᱟ᱾ ᱱᱚᱣᱟ ᱢᱮᱱ ᱠᱟᱛᱮ ᱟᱢᱟᱜ ᱪᱮᱫ ᱩᱭᱦᱟᱹᱨ ᱜᱚᱢᱠᱮ? ᱚᱱᱮ ᱱᱤᱛᱚᱜ ᱞᱤᱧ ᱢᱮᱱ ᱠᱮᱫ, ᱴᱮᱠᱱᱤᱠᱮᱞ ᱨᱩᱯ ᱛᱮ ᱡᱚᱠᱷᱚᱱ ᱵᱟᱢ ᱥᱟᱣᱩᱱᱰᱚᱜᱼᱟ, ᱟᱢᱟᱜ ᱚᱱᱟ ᱩᱭᱦᱟᱹᱨ ᱵᱷᱟᱵᱽᱱᱟ ᱡᱩᱫᱤ ᱚᱱᱟ ᱵᱨᱤᱦᱚᱛ ᱵᱟᱝ ᱛᱟᱦᱮᱱᱟ, ᱮᱱᱠᱷᱟᱱ ᱫᱚ ᱢᱟᱱᱮ ᱠᱟᱹᱢᱤ ᱢᱟᱱᱮ ᱞᱟᱦᱟ ᱥᱮᱫ ᱵᱟᱝ ᱪᱟᱞᱟᱣ ᱫᱟᱲᱮᱭᱟᱜᱼᱟ᱾ ᱴᱮᱠᱱᱤᱠᱮᱞ ᱭᱩᱜᱽ ᱫᱚ ᱚᱱᱟ ᱠᱟᱱᱟ ᱡᱮ ᱟᱢ ᱱᱤᱛᱚᱜ ᱢᱤᱫᱴᱤᱡ ᱨᱩᱢ ᱨᱮ ᱢᱮᱱᱟᱢᱟ, ᱢᱤᱫᱴᱤᱡ ᱚᱲᱟᱜ ᱨᱮ ᱢᱮᱱᱟᱢᱟ, ᱱᱚᱰᱮᱢ ᱥᱩᱴ ᱮᱜᱼᱟ, ᱢᱟᱱᱮ ᱱᱚᱰᱮ ᱛᱟᱦᱮᱸ ᱠᱟᱛᱮ ᱦᱚᱸ ᱢᱟᱱᱮ ᱴᱮᱠᱱᱤᱠᱮᱞ ᱵᱷᱟᱵᱽᱛᱮ ᱚᱱᱠᱟ ᱛᱮᱭᱟᱨ ᱜᱟᱱᱚᱜᱼᱟ ᱡᱮ ᱟᱢ ᱢᱤᱫᱴᱤᱡ ᱥᱟᱢᱩᱱᱫᱚᱨ ᱟᱲᱮ ᱨᱮ ᱢᱮᱱᱟᱢ ᱞᱮᱠᱟᱢ ᱧᱮᱞᱚᱜᱼᱟ᱾ ᱟᱨ ᱚᱱᱟ ᱥᱟᱶ ᱥᱟᱶᱛᱮ ᱟᱨ ᱢᱤᱫᱴᱤᱡ ᱯᱚᱡᱤᱴᱤᱵᱷ ᱡᱤᱱᱤᱥ ᱢᱮᱱᱟᱜᱼᱟ ᱱᱚᱣᱟ, ᱡᱮ ᱟᱢ ᱱᱤᱛᱚᱜ ᱢᱟᱱ ᱞᱤᱭᱟ ᱡᱟᱦᱟᱸ ᱨᱮ ᱢᱮᱱᱟᱢᱟ, ᱢᱟᱱᱮ ᱢᱮᱱ ᱜᱟᱱᱚᱜᱼᱟ ᱱᱚᱜᱼᱚᱭ ᱡᱷᱟᱲᱠᱷᱚᱸᱰ, ᱵᱟᱝᱜᱟᱞ, ᱵᱤᱦᱟᱨ, ᱳᱰᱤᱥᱟ, ᱱᱚᱣᱟ ᱠᱚᱫᱚ ᱢᱟᱱᱮ ᱤᱭᱩᱱᱤᱵᱷᱟᱨᱥᱟᱞ ᱛᱟᱹᱨᱤᱠᱮ ᱛᱮ ᱩᱱᱟᱹᱜ ᱵᱷᱟᱹᱜᱤ ᱞᱳᱠᱮᱥᱚᱱ ᱢᱮᱱᱟᱜᱼᱟ᱾ ᱢᱟᱱᱮ ᱵᱚᱞᱤᱣᱩᱰ ᱨᱮᱱ, ᱦᱚᱞᱤᱣᱩᱰ ᱨᱮᱱ ᱩᱱᱠᱩ ᱪᱮᱫ ᱠᱚ ᱪᱤᱠᱟᱹᱭᱟ? ᱩᱱᱠᱩ ᱫᱚ ᱵᱤᱫᱮᱥ ᱛᱮᱠᱚ ᱪᱟᱞᱟᱜᱼᱟ ᱥᱩᱴᱤᱝ ᱞᱟᱹᱜᱤᱫ᱾ ᱢᱮᱱᱠᱷᱟᱱ ᱟᱢᱟᱜ ᱱᱚᱜᱼᱚᱭ ᱡᱮ ᱵᱤᱫᱮᱥ ᱞᱮᱠᱟᱱ ᱡᱟᱦᱟᱸ ᱞᱳᱠᱮᱥᱚᱱ ᱢᱮᱱᱟᱜᱼᱟ, ᱚᱱᱟ ᱢᱟ ᱟᱢ ᱥᱩᱨ ᱨᱮᱜᱮ ᱢᱮᱱᱟᱜᱼᱟ, ᱟᱢ ᱚᱱᱟ ᱯᱤᱠᱪᱟᱨᱟᱭᱡᱮᱥᱚᱱ ᱵᱟᱢ ᱫᱟᱲᱮᱭᱟᱜ ᱠᱟᱱᱟ, ᱟᱢᱟᱜ ᱚᱱᱟ ᱞᱮᱠᱟ ᱩᱭᱦᱟᱹᱨ ᱵᱟᱝ ᱫᱟᱲᱮᱭᱟᱜ, ᱟᱢ ᱟᱢᱟᱜ ᱥᱩᱨ ᱨᱮᱜᱮ ᱩᱱᱟᱹᱜ ᱢᱟᱨᱟᱝ ᱢᱟᱨᱟᱝ ᱡᱷᱟᱨᱱᱟ ᱢᱮᱱᱟᱜᱼᱟ, ᱢᱟᱨᱟᱝ ᱢᱟᱨᱟᱝ ᱡᱷᱤᱞ ᱢᱮᱱᱟᱜᱼᱟ, ᱢᱟᱨᱟᱝ ᱢᱟᱨᱟᱝ ᱩᱱᱟᱹᱜ ᱵᱷᱟᱹᱜᱤ ᱰᱮᱢ ᱢᱮᱱᱟᱜᱼᱟ, ᱠᱷᱮᱛ ᱢᱮᱱᱟᱜᱼᱟ, ᱠᱷᱟᱹᱞᱤᱦᱟᱱ ᱢᱮᱱᱟᱜᱼᱟ᱾ ᱢᱟᱱᱮ ᱟᱢ ᱡᱟᱦᱟᱸ ᱥᱤᱱ, ᱢᱟᱱᱮ ᱵᱚᱞᱤᱣᱩᱰ ᱯᱷᱤᱞᱢ ᱨᱮᱢ ᱧᱮᱞᱮᱜᱼᱟ, ᱦᱚᱞᱤᱣᱩᱰ ᱯᱷᱤᱞᱢ ᱨᱮᱢ ᱧᱮᱞᱮᱜᱼᱟ, ᱚᱱᱟ ᱢᱟ ᱟᱢ ᱥᱩᱨ ᱨᱮᱜᱮ ᱢᱮᱱᱟᱜᱼᱟ᱾ ᱮᱠᱟᱞ, ᱮᱠᱟᱞ᱾ ᱢᱮᱱᱠᱷᱟᱱ ᱟᱢ ᱚᱱᱟ ᱞᱮᱠᱟ ᱚᱱᱟ ᱯᱤᱠᱪᱟᱨᱟᱭᱡᱮᱥᱚᱱ ᱵᱟᱢ ᱫᱟᱲᱮᱭᱟᱜ ᱠᱟᱱᱟ, ᱚᱱᱟ ᱥᱩᱴ ᱵᱟᱢ ᱥᱩᱴᱮᱜᱼᱟ᱾ ᱚᱱᱟᱜᱮ ᱡᱩᱫᱤ ᱡᱚᱠᱷᱚᱱ ᱮᱴᱟᱜ ᱦᱚᱲ ᱠᱚ ᱧᱮᱞᱟ, ᱤᱧ ᱫᱚ ᱱᱚᱣᱟᱧ ᱢᱮᱱᱟ ᱡᱮ ᱡᱟᱦᱟᱸᱭ ᱵᱚᱞᱤᱣᱩᱰ ᱨᱮᱱ, ᱡᱚᱞᱤᱣᱩᱰ ᱨᱮᱱ ᱢᱮᱱᱟᱜ ᱠᱚ, ᱟᱨ ᱠᱤ ᱵᱟᱝ ᱦᱚᱞᱤᱣᱩᱰ ᱨᱮᱱ ᱢᱮᱱᱟᱜ ᱠᱚ, ᱟᱢ ᱚᱱᱠᱟ ᱯᱷᱤᱞᱢ ᱛᱮᱭᱟᱨ ᱢᱮ, ᱟᱢᱟᱜ ᱥᱩᱨ ᱨᱮ ᱛᱟᱦᱮᱸ ᱠᱟᱛᱮ ᱜᱮ ᱟᱢᱟᱜ ᱥᱩᱨ ᱨᱮᱱᱟᱜ ᱡᱟᱭᱜᱟ ᱠᱚ ᱚᱱᱠᱟ ᱵᱷᱟᱵᱽᱛᱮ ᱥᱩᱴ ᱢᱮ ᱡᱮ ᱩᱱᱠᱩ ᱟᱢ ᱴᱷᱮᱱ ᱦᱮᱡ ᱦᱩᱭ ᱟᱠᱚ ᱢᱟ, ᱟᱢᱟᱜ ᱡᱟᱭᱜᱟ ᱨᱮ᱾ ᱮᱠᱟᱞ ᱥᱟᱹᱨᱤ ᱠᱟᱛᱷᱟ, ᱡᱟᱦᱟᱸ ᱵᱷᱟᱹᱜᱤ ᱞᱳᱠᱮᱥᱚᱱ ᱢᱮᱱᱟᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ ᱱᱚᱣᱟ ᱫᱚ ᱢᱤᱫᱴᱟᱝ ᱢᱟᱨᱟᱝ ᱠᱩᱠᱞᱤ ᱠᱟᱱ ᱜᱮᱭᱟ᱾ ᱪᱮᱫᱟᱜ ᱥᱮ ᱵᱚᱱ ᱧᱮᱞᱮᱫ ᱠᱟᱱ ᱜᱮᱭᱟ ᱡᱮ ᱟᱵᱚ ᱠᱚᱨᱮᱱ ᱡᱟᱦᱟᱸ ᱛᱤᱱᱟᱹᱜ ᱜᱮ ᱯᱷᱤᱞᱢ ᱰᱟᱭᱨᱮᱠᱴᱚᱨ ᱢᱮᱱᱟᱜ ᱠᱚᱣᱟ, ᱯᱷᱤᱞᱢ ᱯᱨᱚᱰᱭᱩᱥᱟᱨ ᱠᱚ ᱢᱮᱱᱟᱜ ᱠᱚᱣᱟ, ᱱᱩᱠᱩ ᱦᱚᱸ ᱟᱹᱰᱤ ᱞᱮᱠᱟ, ᱟᱹᱰᱤ ᱱᱟᱜ ᱠᱟᱹᱣᱰᱤ ᱠᱚ ᱠᱷᱚᱨᱪᱟᱭᱮᱫ ᱠᱟᱱᱟ᱾ ᱠᱟᱹᱣᱰᱤ ᱠᱷᱚᱨᱪᱟ ᱥᱟᱶᱛᱮ ᱩᱱᱠᱩ ᱠᱚ ᱯᱟᱹᱛᱭᱟᱹᱜ ᱠᱟᱱᱟ ᱡᱮ ᱟᱞᱮ ᱦᱚᱸ ᱥᱚᱵ ᱠᱷᱚᱱ ᱵᱮᱥᱴ ᱯᱷᱤᱞᱢ ᱞᱮ ᱛᱮᱭᱟᱨ ᱢᱟ ᱢᱟᱨᱠᱮᱴ ᱞᱟᱹᱜᱤᱫ ᱛᱮ, ᱟᱨ ᱱᱚᱣᱟ ᱯᱷᱤᱞᱢ ᱫᱚᱨᱥᱚᱠ ᱠᱚ ᱧᱮᱞ ᱢᱟ᱾ ᱟᱨ ᱵᱚᱱ ᱧᱮᱞᱮᱫ ᱠᱟᱱ ᱜᱮᱭᱟ, ᱠᱷᱟᱥ ᱠᱟᱨᱛᱮ ᱱᱤᱛᱚᱜ ᱵᱚᱱ ᱧᱮᱞ ᱫᱟᱲᱮᱭᱟᱜ ᱠᱟᱱᱟ ᱡᱮ ᱞᱟᱦᱟ ᱫᱚ ᱯᱷᱤᱞᱢ ᱵᱚᱞᱤᱣᱩᱰ ᱡᱟᱦᱟᱸ ᱞᱮᱠᱟ ᱱᱤᱛᱚᱜ ᱢᱮᱱᱟᱜ ᱟᱠᱟᱫᱟ, ᱵᱚᱞᱤᱣᱩᱰ ᱠᱷᱚᱱ ᱱᱤᱛᱚᱜ ᱥᱚᱨᱮᱥ ᱯᱷᱤᱞᱢ ᱛᱮᱭᱟᱨᱚᱜ ᱠᱟᱱᱟ, ᱱᱤᱛᱚᱜ ᱫᱚ ᱥᱟᱣᱩᱛᱷ ᱤᱱᱰᱤᱭᱟ ᱨᱮ ᱛᱮᱭᱟᱨᱚᱜ ᱠᱟᱱᱟ᱾ ᱡᱟᱦᱟᱸ ᱞᱮᱠᱟᱱᱟᱜ ᱯᱷᱤᱞᱢ ᱛᱮ ᱥᱟᱣᱩᱛᱷ ᱤᱱᱰᱤᱭᱟ ᱨᱮ ᱛᱮᱭᱟᱨᱚᱜ ᱠᱟᱱᱟ, ᱱᱤᱛᱚᱜ ᱱᱚᱝᱠᱟ ᱩᱭᱦᱟᱹᱨ ᱞᱮᱠᱷᱟᱱ ᱫᱚ ᱡᱟᱦᱟᱸ ᱞᱮᱠᱟ ᱵᱚᱱ ᱧᱮᱞᱮᱫ ᱠᱟᱱᱟ ᱡᱮ ᱥᱟᱣᱩᱛᱷ ᱤᱱᱰᱤᱭᱟᱱ ᱯᱷᱤᱞᱢ ᱠᱚ ᱨᱮᱭᱟᱜ ᱫᱚᱨᱥᱚᱠ ᱟᱹᱰᱤ ᱡᱟᱹᱥᱛᱤ ᱢᱮᱱᱟᱜ ᱟᱠᱟᱫ ᱠᱚᱣᱟ᱾ ᱥᱟᱶᱛᱮ ᱤᱧ ᱵᱟᱲᱟᱭᱟ, ᱡᱟᱦᱟᱸ ᱛᱤᱱᱟᱹᱜ ᱤᱧ ᱩᱭᱦᱟᱹᱨ ᱢᱮᱱᱟᱜ ᱟᱠᱟᱫᱟ ᱡᱮ ᱥᱟᱣᱩᱛᱷ ᱤᱱᱰᱤᱭᱟ ᱨᱮ ᱡᱟᱦᱟᱸ ᱞᱮᱠᱟᱱᱟᱜ ᱜᱮ ᱯᱷᱤᱞᱢ ᱨᱤᱞᱤᱡᱚᱜᱼᱟ, ᱨᱤᱞᱤᱡᱽ ᱛᱟᱭᱚᱢ ᱫᱚᱨᱥᱚᱠ ᱠᱚᱣᱟᱜ ᱟᱹᱰᱤ ᱜᱟᱱ ᱵᱷᱤᱲ ᱧᱮᱞ ᱧᱟᱢᱚᱜᱼᱟ᱾ ᱟᱨ ᱚᱱᱟ ᱵᱷᱤᱲ ᱠᱷᱟᱹᱛᱤᱨ ᱛᱮᱜᱮ ᱛᱮᱦᱮᱧ ᱥᱟᱣᱩᱛᱷ ᱤᱱᱰᱤᱭᱟ ᱯᱷᱤᱞᱢ ᱤᱱᱰᱟᱥᱴᱨᱤ ᱟᱹᱰᱤ ᱯᱚᱯᱩᱞᱟᱨ ᱠᱟᱱᱟ᱾ ᱛᱮᱦᱮᱧ ᱵᱚᱞᱤᱣᱩᱰ ᱞᱮᱠᱟᱱ ᱴᱷᱟᱶ ᱨᱮᱦᱚᱸ ᱛᱮᱦᱮᱧ ᱥᱟᱣᱩᱛᱷ ᱤᱱᱰᱤᱭᱟᱱ ᱨᱮᱱ ᱮᱠᱴᱨᱮᱥ ᱠᱚᱠᱚ ᱮᱞᱟᱣᱮᱫ ᱠᱚᱣᱟ ᱠᱚ, ᱱᱩᱠᱩ ᱦᱚᱸ ᱯᱷᱤᱞᱢ ᱨᱮᱭᱟᱜ ᱢᱤᱫᱴᱮᱱ ᱫᱟᱣ ᱠᱚ ᱧᱟᱢ ᱟᱠᱟᱫᱟ᱾ ᱱᱚᱣᱟ ᱢᱤᱫᱴᱮᱱ ᱟᱹᱰᱤ ᱥᱚᱨᱮᱥ ᱠᱟᱹᱢᱤ ᱠᱟᱱᱟ᱾ ᱥᱟᱶᱛᱮ ᱧᱮᱞᱚᱜ ᱠᱟᱱᱟ ᱡᱮ ᱯᱷᱮᱢᱟᱥ ᱱᱤᱛᱚᱜ ᱡᱟᱦᱟᱸ ᱞᱮᱠᱟᱱᱟᱜ ᱥᱤᱪᱩᱭᱮᱥᱚᱱ ᱚᱸᱰᱮ ᱛᱤᱸᱜᱩ ᱟᱠᱟᱱᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱤᱛᱚᱜ ᱥᱟᱣᱩᱛᱷ ᱤᱱᱰᱤᱭᱟᱱ ᱯᱷᱤᱞᱢ ᱦᱚᱸ ᱟᱹᱰᱤ ᱞᱟᱦᱟ ᱥᱮᱫ ᱞᱟᱦᱟᱜ ᱠᱟᱱᱟ᱾ ᱱᱚᱝᱠᱟ ᱦᱚᱸ ᱥᱟᱱᱛᱟᱞᱤ ᱡᱟᱦᱟᱸ ᱯᱷᱤᱞᱢ ᱤᱱᱰᱟᱥᱴᱨᱤ ᱢᱮᱱᱟᱜ ᱠᱚᱣᱟ, ᱟᱹᱫᱤᱵᱟᱹᱥᱤ ᱯᱷᱤᱞᱢ ᱤᱱᱰᱟᱥᱴᱨᱤ ᱢᱮᱱᱟᱜ ᱠᱚᱣᱟ, ᱱᱚᱣᱟ ᱦᱚᱸ ᱵᱟᱹᱭ ᱵᱟᱹᱭ ᱛᱮ ᱱᱤᱛᱚᱜ ᱞᱟᱦᱟᱜ ᱠᱟᱱᱟ᱾ ᱱᱚᱣᱟ ᱤᱫᱤ ᱠᱟᱛᱮ ᱜᱚᱢᱠᱮ ᱟᱵᱮᱱᱟᱜ ᱪᱮᱫ ᱩᱭᱦᱟᱹᱨ? ᱥᱟᱱᱛᱷᱟᱞᱤ ᱯᱷᱤᱞᱢ ᱤᱫᱤ ᱠᱟᱛᱮ ᱟᱹᱰᱤ ᱥᱚᱠᱛᱚ ᱥᱚᱢᱵᱷᱟᱵᱚᱱᱟ ᱢᱮᱱᱟᱜᱼᱟ᱾ ᱢᱟᱱᱮ ᱱᱚᱣᱟ ᱢᱮᱱ ᱜᱟᱱᱚᱜᱼᱟ, ᱫᱟᱨᱟᱭ ᱠᱟᱱ ᱫᱤᱱ ᱨᱮ ᱟᱹᱰᱤ ᱢᱟᱨᱟᱝ ᱤᱛᱤᱦᱟᱥᱮ ᱛᱮᱭᱟᱨ ᱫᱟᱲᱮᱭᱟᱜᱼᱟ᱾ ᱦᱚᱲ ᱠᱚ ᱱᱤᱛᱚᱜ ᱟᱹᱫᱤᱵᱟᱹᱥᱤ ᱯᱷᱤᱞᱢ ᱤᱫᱤ ᱠᱟᱛᱮ ᱵᱟᱦᱨᱮ ᱨᱮᱱ ᱦᱚᱲ ᱠᱚ ᱛᱮᱭᱟᱨᱮᱜᱼᱟ ᱯᱷᱤᱞᱢ, ᱟᱨ ᱚᱱᱟ ᱣᱟᱨᱞᱰ ᱣᱟᱭᱤᱰ ᱩᱱᱟᱹᱜ ᱵᱷᱟᱹᱜᱤ ᱢᱟᱨᱠᱮᱴᱤᱝ ᱮᱜᱼᱟᱭ᱾ ᱢᱮᱱᱠᱷᱟᱱ ᱟᱵᱚ ᱡᱟᱦᱟᱸ ᱦᱚᱲ ᱢᱮᱱᱟᱜ ᱵᱚᱱᱟ, ᱟᱵᱚ ᱫᱚ ᱚᱱᱟ ᱵᱟᱝ ᱵᱚᱱ ᱩᱭᱦᱟᱹᱨ ᱫᱟᱲᱮᱭᱟᱜ ᱠᱟᱱᱟ᱾ ᱡᱚᱵᱠᱤ ᱱᱤᱛᱚᱜ ᱱᱚᱝᱠᱟᱱ ᱥᱚᱢᱚᱭ ᱦᱮᱡ ᱟᱠᱟᱱᱟ, ᱟᱵᱚᱨᱮᱱ ᱟᱹᱰᱤ ᱰᱷᱮᱨ ᱯᱷᱤᱞᱢ ᱱᱤᱨᱢᱟᱛᱟ ᱱᱤᱨᱫᱮᱥᱚᱠ ᱠᱚ ᱢᱮᱱᱟᱜ ᱠᱚᱣᱟ, ᱢᱮᱱᱠᱷᱟᱱ ᱩᱱᱤ ᱪᱮᱫ ᱮ ᱪᱮᱠᱟᱭᱮᱫᱼᱟ? ᱮᱴᱟᱜ ᱦᱚᱲ ᱡᱟᱦᱟᱸ ᱢᱟᱱᱞᱤᱭᱟ ᱟᱹᱫᱤᱵᱟᱹᱥᱤ ᱯᱷᱤᱞᱢ ᱠᱚ ᱛᱮᱭᱟᱨᱮᱫᱼᱟ, ᱚᱱᱟ ᱧᱮᱞ ᱞᱟᱹᱜᱤᱫ ᱵᱟᱫᱷᱭᱚ ᱠᱟᱱᱟᱭ᱾ ᱡᱚᱵᱠᱤ ᱟᱵᱚ ᱴᱷᱮᱱ ᱵᱟᱥᱛᱚᱵᱤᱠ ᱦᱤᱨᱳ ᱠᱚ ᱢᱮᱱᱟᱜ ᱠᱚᱣᱟ, ᱵᱤᱨᱥᱟ ᱢᱩᱱᱰᱟ ᱢᱮᱱᱟᱭᱟ, ᱥᱤᱫᱩ ᱠᱟᱹᱱᱦᱩ ᱢᱮᱱᱟᱭᱟ, ᱢᱟᱱᱮ ᱱᱩᱜᱼᱩ ᱱᱩᱠᱩ ᱫᱚ ᱵᱟᱥᱛᱚᱵᱤᱠ ᱦᱤᱨᱳ ᱠᱟᱱᱟ ᱠᱚ᱾ ᱱᱩᱠᱩᱣᱟᱜ ᱡᱟᱦᱟᱸ ᱡᱤᱵᱽᱱᱤ ᱠᱟᱱᱟ, ᱱᱩᱠᱩᱣᱟᱜ ᱡᱤᱵᱽᱱᱤ ᱪᱮᱛᱟᱱ ᱨᱮᱜᱮ ᱟᱢ ᱯᱷᱤᱞᱢ ᱛᱮᱭᱟᱨ ᱢᱮ᱾ ᱯᱷᱤᱞᱢ ᱮᱢ ᱛᱮᱭᱟᱨ ᱞᱮᱠᱷᱟᱱ ᱣᱟᱨᱞᱰ ᱣᱟᱭᱤᱰ ᱮ ᱵᱤᱡᱽᱱᱮᱥᱟ᱾ ᱦᱚᱲ ᱵᱟᱦᱨᱮ ᱠᱷᱚᱱ ᱯᱟᱲᱦᱟᱣ ᱞᱟᱹᱜᱤᱫ, ᱱᱩᱠᱩᱣᱟᱜ ᱡᱤᱵᱽᱱᱤ ᱵᱟᱲᱟᱭ ᱞᱟᱹᱜᱤᱫ ᱠᱚ ᱦᱤᱡᱩᱜ ᱠᱟᱱᱟ᱾ ᱯᱷᱤᱞᱢ ᱢᱟᱫᱽᱫᱷᱚᱢ ᱛᱮ ᱡᱩᱫᱤ ᱟᱢ ᱱᱩᱠᱩᱣᱟᱜ ᱠᱟᱹᱦᱱᱤ ᱫᱮᱠᱷᱟᱣᱟ, ᱱᱤᱥᱪᱤᱛ ᱨᱩᱯ ᱛᱮ ᱟᱢ ᱵᱚᱦᱩᱛ ᱟᱜᱮ ᱞᱟᱦᱟ ᱫᱟᱲᱮᱭᱟᱜᱼᱟ᱾ ᱟᱨ ᱚᱱᱟ ᱵᱟᱫ ᱡᱟᱦᱟᱸ ᱡᱮ ᱚᱱᱟ ᱯᱷᱤᱞᱢ ᱵᱤᱠᱟᱥ ᱨᱮᱱᱟᱜ ᱢᱮᱱᱚᱜ ᱠᱟᱱᱟ, ᱯᱷᱤᱞᱢ ᱚᱴᱳᱢᱮᱴᱤᱠᱞᱤ ᱵᱤᱠᱟᱥᱚᱜᱼᱟ, ᱡᱚᱛᱚ ᱟᱢ ᱥᱟᱞᱟᱜ ᱠᱚ ᱡᱩᱲᱟᱹᱜᱼᱟ᱾ ᱟᱨ ᱟᱢᱟᱜ ᱡᱟᱦᱟᱸ ᱠᱟᱹᱦᱱᱤ ᱟᱢ ᱵᱟᱢ ᱥᱚᱫᱚᱨ ᱫᱟᱲᱮᱭᱟᱜ ᱠᱟᱱᱟ, ᱵᱟᱢ ᱞᱟᱹᱭ ᱫᱟᱲᱮᱭᱟᱜ ᱠᱟᱱᱟ, ᱟᱫᱚ ᱱᱚᱜᱼᱚ ᱱᱚᱣᱟ ᱡᱤᱱᱤᱥ ᱜᱮᱛᱚ ᱫᱚᱨᱠᱟᱨ ᱡᱮ ᱵᱷᱟᱹᱭ ᱯᱷᱤᱞᱢ ᱵᱮᱥᱤᱧ ᱵᱮᱱᱟᱣᱟ ᱢᱮᱱ ᱞᱮᱠᱷᱟᱱ ᱫᱚ ᱵᱟᱝ ᱜᱟᱱᱚᱜᱼᱟ᱾ ᱟᱢ ᱥᱩᱨ ᱨᱮ ᱟᱹᱰᱤ ᱰᱷᱮᱨ ᱚᱱᱠᱟᱱ ᱦᱤᱥᱴᱳᱨᱤᱠᱟᱞ ᱤᱵᱷᱮᱱᱴ ᱢᱮᱱᱟᱜᱼᱟ, ᱚᱱᱠᱟᱱ ᱠᱟᱹᱦᱱᱤ ᱢᱮᱱᱟᱜᱼᱟ, ᱚᱱᱟ ᱟᱢ ᱯᱷᱤᱞᱢ ᱢᱟᱫᱽᱫᱷᱚᱢ ᱛᱮ ᱥᱚᱫᱚᱨ ᱦᱩᱭ ᱟᱢᱟ, ᱫᱤᱥᱚᱢ ᱦᱚᱲ ᱞᱟᱹᱭ ᱦᱩᱭ ᱟᱢᱟ ᱡᱮ ᱟᱞᱮᱭᱟᱜ ᱱᱚᱜᱼᱚ ᱱᱚᱝᱠᱟ ᱵᱷᱟᱥᱟ ᱥᱚᱝᱥᱠᱨᱤᱛᱤ ᱱᱩᱱᱟᱹᱜ ᱥᱚᱢᱨᱤᱫᱷᱟ᱾ ᱧᱮᱞᱮᱭᱟᱢ ᱩᱱᱤ ᱵᱟᱦᱨᱮ ᱣᱟᱞᱟ ᱡᱟᱦᱟᱸᱭ ᱦᱚᱲ ᱢᱮᱱᱟᱭᱟ, ᱩᱱᱤ ᱟᱢᱟᱜ ᱵᱷᱟᱥᱟ, ᱟᱢᱟᱜ ᱥᱚᱝᱥᱠᱨᱤᱛᱤ ᱤᱫᱤ ᱠᱟᱛᱮᱫ, ᱟᱢᱨᱮᱱ ᱡᱟᱦᱟᱸ ᱥᱚᱢᱟᱡᱽ ᱨᱮᱱ ᱦᱤᱨᱳ ᱤᱫᱤ ᱠᱟᱛᱮᱫ, ᱩᱱᱠᱩ ᱤᱫᱤ ᱠᱟᱛᱮᱫ ᱯᱷᱤᱞᱢ ᱮ ᱛᱮᱭᱟᱨᱟ᱾ ᱜᱚᱢᱠᱮ, ᱟᱨᱦᱚᱸ ᱱᱚᱣᱟ ᱜᱟᱞᱢᱟᱨᱟᱣ ᱛᱮᱞᱟᱝ ᱦᱟᱸᱜ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱛᱤᱦᱤᱧ ᱡᱟᱦᱟᱸ ᱞᱮᱠᱟ ᱞᱤᱧ ᱜᱟᱞᱢᱟᱨᱟᱜ ᱠᱟᱱᱟ ᱦᱚᱲ ᱦᱚᱯᱚᱱᱟᱜ ᱠᱟᱛᱷᱟ ᱨᱮ, ᱡᱟᱦᱟᱸ ᱫᱚ ᱟᱹᱫᱤᱵᱟᱹᱥᱤ ᱠᱚᱣᱟᱜ ᱯᱷᱤᱞᱢ ᱤᱱᱰᱟᱥᱴᱨᱤ ᱪᱮᱫ ᱞᱮᱠᱟ ᱰᱮᱵᱷᱞᱚᱯᱚᱜᱼᱟ, ᱪᱮᱫ ᱞᱮᱠᱟ ᱞᱟᱦᱟᱜᱼᱟ, ᱟᱨ ᱪᱮᱫ ᱞᱮᱠᱟᱛᱮ ᱦᱚᱲ ᱠᱚᱣᱟᱜ ᱱᱚᱣᱟ ᱨᱮ ᱩᱛᱱᱟᱹᱣ ᱦᱩᱭᱩᱜᱼᱟ, ᱱᱚᱣᱟ ᱠᱚ ᱵᱟᱵᱚᱫ ᱛᱮ ᱤᱧ ᱥᱟᱶᱛᱮ ᱡᱚᱯᱲᱟᱣ ᱢᱮᱱᱟᱭ ᱠᱟᱫᱮᱭᱟ ᱟᱞᱮ ᱨᱮᱱ ᱜᱚᱢᱠᱮ ᱫᱚᱥᱢᱟ ᱥᱚᱨᱮᱱ ᱜᱚᱢᱠᱮ᱾ ᱟᱨ ᱜᱚᱢᱠᱮ, ᱱᱤᱛ ᱢᱤᱫᱴᱮᱡ ᱠᱟᱛᱷᱟ ᱞᱤᱧ ᱠᱩᱞᱤ ᱵᱮᱱᱟ, ᱡᱟᱦᱟᱸ ᱞᱮᱠᱟ ᱵᱚᱱ ᱧᱮᱞᱮᱫ ᱠᱟᱱᱟ ᱡᱮ ᱥᱟᱱᱛᱟᱞᱤ ᱤᱱᱰᱟᱥᱴᱨᱤ ᱥᱟᱶᱛᱮ ᱟᱹᱫᱤᱵᱟᱹᱥᱤ ᱯᱷᱤᱞᱢ ᱤᱱᱰᱟᱥᱴᱨᱤ ᱪᱮᱫ ᱞᱮᱠᱟ ᱞᱟᱦᱟᱜᱼᱟ, ᱚᱱᱟ ᱵᱟᱠᱷᱨᱟ ᱛᱮᱢᱟ ᱜᱟᱞᱢᱟᱨᱟᱣ ᱪᱟᱞᱟᱜ ᱠᱟᱱᱟ, ᱢᱮᱱᱠᱷᱟᱱ ᱟᱨ ᱢᱤᱫᱴᱮᱡ ᱤᱢᱯᱚᱨᱴᱮᱱᱴ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱵᱚ ᱠᱚᱨᱮᱱ ᱫᱚᱨᱥᱚᱠ ᱪᱮᱫ ᱠᱚ ᱠᱩᱥᱤᱭᱟᱜ ᱠᱟᱱᱟ, ᱱᱚᱣᱟ ᱮᱠᱟᱞ ᱯᱨᱚᱰᱭᱩᱥᱟᱨ ᱟᱨ ᱭᱟ ᱯᱷᱤᱨ ᱯᱷᱤᱞᱢ ᱰᱟᱭᱨᱮᱠᱴᱚᱨ ᱵᱟᱰᱟᱭ ᱞᱟᱹᱠᱛᱤ ᱠᱟᱱ ᱜᱮᱭᱟ᱾ ᱱᱚᱣᱟ ᱤᱫᱤ ᱠᱟᱛᱮ ᱟᱵᱮᱱᱟᱜ ᱪᱮᱫ ᱛᱮᱞᱟ? ᱯᱟᱹᱦᱤᱞ ᱠᱟᱛᱷᱟ ᱱᱚᱣᱟ ᱠᱟᱱᱟ, ᱡᱟᱦᱟᱸ ᱛᱤᱱᱟᱹᱜ ᱜᱮ ᱫᱚᱨᱥᱚᱠ ᱠᱚ ᱛᱟᱦᱮᱱᱟ, ᱫᱚᱨᱥᱚᱠ ᱫᱚ ᱢᱟᱱᱮ ᱪᱮᱫ, ᱟᱡ ᱡᱟᱦᱟᱸᱭ ᱩᱭᱦᱟᱹᱨᱮᱜᱼᱟ, ᱟᱡᱟᱜ ᱡᱟᱦᱟᱸ ᱢᱟᱱᱮ ᱥᱩᱨ ᱨᱮ ᱡᱟᱦᱟᱸ ᱜᱷᱚᱴᱚᱱ ᱠᱚ ᱦᱩᱭᱩᱜ ᱠᱟᱱᱟ, ᱡᱟᱦᱟᱸ ᱠᱚ ᱧᱮᱞ ᱧᱟᱢᱮᱜᱼᱟ, ᱰᱮᱞᱤ ᱦᱤᱡᱩᱜ ᱥᱮᱱᱚᱜ, ᱢᱟᱱᱮ ᱚᱱᱠᱟᱱᱟᱜ ᱜᱷᱚᱴᱚᱱ ᱠᱚ ᱟᱡ ᱫᱚ ᱧᱮᱞ ᱥᱟᱱᱟᱭᱟ ᱡᱮ ᱚᱱᱟ ᱥᱤᱱᱮᱢᱟ ᱨᱮᱱᱟᱜ ᱡᱟᱦᱟᱸ ᱡᱮ ᱥᱤᱞᱵᱷᱟᱨ ᱥᱠᱨᱤᱱ ᱢᱮᱱᱟᱜᱼᱟ, ᱚᱱᱟᱨᱮ ᱧᱮᱞᱚᱜ ᱢᱟ᱾ ᱢᱟᱱᱮ ᱟᱡᱟᱜ ᱢᱟᱱᱮ ᱡᱟᱦᱟᱸ ᱥᱟᱞᱟᱜ ᱯᱷᱤᱞᱤᱝ ᱡᱩᱲᱟᱹᱣ ᱟᱠᱟᱱᱟ᱾ ᱟᱨ ᱚᱱᱟᱨᱮ ᱰᱟᱭᱨᱮᱠᱴᱚᱨ ᱠᱚ ᱠᱤᱪᱷᱩ ᱢᱟᱱᱮ ᱢᱟᱱᱮ ᱩᱱᱤ ᱟᱡ ᱞᱮᱠᱟᱛᱮ ᱵᱟᱝ ᱩᱭᱦᱟᱹᱨ ᱠᱟᱛᱮ, ᱢᱟᱱᱮ ᱯᱟᱵᱽᱞᱤᱠ ᱯᱚᱭᱮᱱᱴ ᱚᱯᱷ ᱵᱷᱤᱭᱩ ᱛᱮ ᱩᱭᱦᱟᱹᱨ ᱦᱩᱭᱩᱜᱼᱟ, ᱡᱮ ᱤᱧᱤᱡ ᱡᱩᱫᱤ ᱩᱱᱤ ᱨᱤᱠᱥᱟ ᱵᱟᱞᱟ ᱪᱟᱞᱟᱠ ᱢᱮᱱᱟᱭᱟ, ᱡᱩᱫᱤ ᱩᱱᱤᱭᱟᱜ ᱠᱤᱪᱷᱩ ᱯᱷᱤᱞᱢ ᱨᱮᱱᱟᱜ ᱚᱱᱟ, ᱢᱟᱱᱮ ᱚᱱᱠᱟᱱᱟᱜ ᱯᱷᱤᱞᱢ ᱤᱧ ᱛᱮᱭᱟᱨ ᱢᱟ ᱡᱮ ᱩᱱᱤᱭᱟᱜ ᱦᱚᱸ ᱫᱩᱠ ᱫᱚᱨᱫ ᱚᱸᱰᱮ ᱧᱮᱞᱚᱜ ᱢᱟ, ᱟᱨ ᱚᱱᱟ ᱥᱟᱶ ᱥᱟᱶᱛᱮ ᱡᱟᱦᱟᱸᱭ ᱥᱮᱬᱟ ᱦᱚᱲ ᱢᱮᱱᱟᱭᱟ ᱩᱱᱤᱭᱟᱜ ᱦᱚᱸ ᱪᱮᱫ ᱞᱮᱠᱟᱛᱮ ᱯᱷᱤᱞᱤᱝᱥ ᱚᱱᱟᱨᱮ ᱦᱤᱡᱩᱜᱼᱟ᱾ ᱢᱟᱱᱮ ᱱᱚᱝᱠᱟᱱᱟᱜ ᱰᱟᱭᱨᱮᱠᱴᱚᱨ ᱯᱨᱚᱰᱭᱩᱥᱟᱨ ᱠᱚ ᱩᱭᱦᱟᱹᱨ ᱫᱚᱨᱠᱟᱨ ᱠᱟᱱᱟ᱾ ᱟᱨ ᱡᱩᱫᱤ ᱩᱱᱠᱩᱣᱟᱜ ᱯᱷᱤᱞᱤᱝᱥ ᱚᱱᱟᱨᱮ ᱦᱤᱡᱩᱜᱼᱟ ᱯᱷᱤᱞᱢ ᱨᱮ, ᱱᱤᱥᱪᱤᱛ ᱨᱩᱯ ᱛᱮ ᱪᱤᱠᱟᱹᱜᱼᱟ, ᱯᱷᱤᱞᱢ ᱥᱩᱯᱟᱨ ᱰᱩᱯᱟᱨ ᱦᱤᱴᱚᱜᱼᱟ᱾ ᱟᱨ ᱡᱟᱦᱟᱸᱭ ᱚᱱᱮ ᱢᱮᱱᱮᱜᱼᱟ ᱡᱮ ᱯᱷᱤᱞᱢ ᱵᱮᱱᱟᱣ ᱟᱹᱰᱤ ᱜᱷᱟᱴᱟ ᱜᱮᱭᱟ, ᱜᱷᱟᱴᱟ ᱫᱚ ᱮᱠᱫᱚᱢ ᱜᱮ ᱵᱟᱹᱱᱩᱜᱼᱟ ᱱᱚᱣᱟ ᱫᱚ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱠᱚ ᱟᱹᱰᱤ ᱱᱟᱯᱟᱭ ᱱᱟᱯᱟᱭ ᱠᱟᱛᱷᱟ ᱡᱟᱦᱟᱸ ᱫᱚᱵᱚᱱ ᱛᱮᱦᱮᱧ ᱵᱚᱱ ᱟᱸᱡᱚᱢ ᱠᱟᱜᱼᱟ ᱡᱮ ᱡᱟᱦᱟᱸ ᱛᱤᱱᱟᱹᱜ ᱜᱮ ᱟᱹᱫᱤᱵᱟᱹᱥᱤ ᱯᱷᱤᱞᱢ ᱤᱱᱰᱟᱥᱴᱨᱤ ᱪᱤᱠᱟ ᱰᱮᱵᱷᱞᱚᱯᱚᱜᱼᱟ, ᱪᱤᱠᱟ ᱞᱟᱦᱟᱜᱼᱟ, ᱟᱨ ᱱᱚᱣᱟ ᱠᱚ ᱟᱹᱰᱤ ᱜᱟᱱ ᱠᱩᱠᱞᱤ ᱨᱮᱭᱟᱜ ᱛᱮᱞᱟ ᱡᱟᱦᱟᱸ ᱫᱚ ᱟᱞᱮ ᱜᱚᱢᱠᱮ ᱫᱚᱥᱢᱟ ᱥᱚᱨᱮᱱ ᱜᱚᱢᱠᱮ ᱟᱞᱮ ᱟᱵᱚ ᱵᱚᱱ ᱩᱫᱩᱜ ᱥᱚᱫᱚᱨᱟᱫ ᱵᱚᱱᱟᱭ, ᱟᱨ ᱟᱹᱰᱤ ᱱᱟᱯᱟᱭ ᱵᱩᱡᱷᱟᱹᱣ ᱮᱱᱟ᱾ ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ᱾ ᱥᱟᱹᱨᱤ ᱠᱟᱛᱷᱟ ᱠᱟᱱ ᱜᱮᱭᱟ, ᱱᱚᱣᱟ ᱠᱚ ᱢᱤᱫᱴᱟᱝ ᱢᱟᱨᱟᱝ ᱢᱤᱫᱴᱟᱝ ᱟᱹᱰᱤ ᱜᱟᱱ ᱠᱩᱠᱞᱤ ᱢᱮᱱᱟᱜ ᱟᱠᱟᱫᱟ, ᱟᱹᱰᱤ ᱜᱟᱱ ᱛᱮᱞᱟ ᱢᱮᱱᱟᱜ ᱟᱠᱟᱫᱟ, ᱚᱱᱟ ᱥᱟᱶᱛᱮ ᱱᱚᱣᱟ ᱦᱚᱸ ᱢᱮᱱᱟᱜ ᱟᱠᱟᱫᱟ, ᱟᱹᱰᱤ ᱜᱟᱱ ᱠᱟᱹᱢᱤ ᱢᱮᱱᱟᱜ ᱟᱠᱟᱫᱟ, ᱡᱟᱦᱟᱸ ᱫᱚ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱠᱟᱹᱢᱤ ᱦᱩᱭᱩᱜᱼᱟ᱾ ᱟᱹᱫᱤᱵᱟᱹᱥᱤ ᱯᱷᱤᱞᱢ ᱰᱮᱵᱷᱞᱚᱯᱢᱮᱱᱴ ᱞᱟᱹᱜᱤᱫ ᱛᱮ ᱥᱟᱶᱛᱮ ᱡᱟᱦᱟᱸ ᱛᱤᱱᱟᱹᱜ ᱜᱮ ᱯᱨᱚᱰᱭᱩᱥᱟᱨ ᱟᱨ ᱰᱟᱭᱨᱮᱠᱴᱚᱨ ᱢᱮᱱᱟᱜ ᱠᱚᱣᱟ, ᱥᱟᱶᱛᱮ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱟᱠᱟᱫ ᱠᱚᱣᱟ, ᱩᱱᱠᱩ ᱴᱷᱮᱱ ᱱᱚᱣᱟ ᱜᱮ ᱠᱟᱛᱷᱟ, ᱡᱟᱦᱟᱸ ᱛᱤᱱᱟᱹᱜ ᱜᱮ ᱯᱷᱤᱞᱢ ᱠᱚᱦᱚᱸ ᱦᱮᱡ ᱪᱟᱞᱟᱜ ᱠᱟᱱᱟ, ᱚᱱᱟ ᱥᱟᱱᱟᱢ ᱦᱚᱲ ᱠᱚ ᱧᱮᱞ ᱯᱮ ᱟᱨ ᱧᱮᱞ ᱠᱟᱛᱮ ᱨᱟᱹᱥᱠᱟᱹᱭ ᱯᱮ ᱟᱨ ᱤᱱᱰᱟᱥᱴᱨᱤ ᱞᱟᱦᱟ ᱥᱮᱫ ᱤᱫᱤ ᱨᱮᱭᱟᱜ ᱠᱩᱨᱩᱢᱩᱴᱩᱭ ᱯᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱦᱚᱲ ᱦᱚᱯᱚᱱᱟᱜ ᱠᱟᱛᱷᱟ ᱯᱨᱳᱜᱨᱟᱢ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱟ ᱛᱚᱵᱮ ᱥᱟᱱᱟᱢ ᱠᱚᱜᱮ ᱡᱚᱦᱟᱨ᱾